ᱛᱮᱦᱮᱧ ᱯᱤᱴᱷᱟᱹ ᱠᱚ ᱪᱮᱫ ᱞᱮᱠᱟ ᱡᱚᱢ ᱦᱩᱭᱱᱟ? ᱦᱚᱸ ᱫᱟᱫᱟ, ᱡᱚᱢ ᱠᱚᱫᱚ ᱟᱹᱰᱤ ᱠᱮᱴᱮᱡ ᱜᱮ ᱡᱚᱢ ᱦᱩᱭᱱᱟ᱾ ᱠᱮᱴᱮᱡ ᱮᱢ ᱡᱚᱢ ᱠᱮᱜᱼᱟ ᱪᱮ ᱞᱟᱹᱵᱤᱫ ᱮᱢ ᱡᱚᱢ ᱠᱮᱜᱼᱟ? ᱚ, ᱠᱮᱴᱮᱡ ᱫᱚ ᱚᱱᱠᱟ ᱫᱚ ᱡᱤᱞ ᱠᱟᱛᱷᱟ ᱠᱟᱱᱟ, ᱟᱨ ᱞᱟᱹᱵᱤᱫ ᱫᱚ ᱞᱟᱹᱵᱤᱫ ᱫᱷᱟᱨᱟ ᱜᱮᱭᱟ᱾ ᱦᱟᱭ ᱥᱟᱱᱟᱢ ᱜᱟᱛᱮ ᱠᱚ, ᱡᱚᱛᱚ ᱠᱚᱜᱮ ᱤᱧ ᱯᱟᱦᱴᱟ ᱥᱮᱫ ᱠᱷᱚᱱᱟᱜ ᱥᱟᱹᱜᱩᱱ ᱥᱮᱛᱟᱜ ᱟᱨ ᱥᱟᱹᱜᱩᱱ ᱨᱚᱡᱚ ᱯᱚᱨᱚᱵᱽ᱾ ᱤᱧ ᱜᱮ ᱱᱟᱦᱟᱜ ᱥᱟᱹᱫᱷᱩ ᱢᱟᱨᱰᱤ, ᱟᱨ ᱛᱮᱦᱮᱧᱟᱜ ᱱᱚᱣᱟ ᱵᱞᱚᱜ ᱵᱷᱤᱰᱤᱭᱳ ᱛᱮ ᱡᱚᱛᱚ ᱠᱚ ᱥᱟᱹᱜᱩᱱ ᱫᱟᱨᱟᱢ ᱛᱟᱦᱮᱱ ᱠᱟᱱᱟ᱾ ᱟᱨ ᱛᱮᱦᱮᱧ ᱢᱟ ᱱᱟᱦᱟᱜ ᱨᱚᱡᱚ ᱯᱚᱨᱚᱵᱽ ᱠᱟᱱᱟ, ᱛᱮᱦᱮᱧ ᱢᱟ ᱱᱟᱦᱟᱜ ᱛᱤᱱᱟᱹᱜ ᱥᱚᱠᱛᱚ ᱪᱚᱝ ᱡᱤᱞ ᱯᱤᱴᱷᱟᱹ ᱞᱮᱴᱚ ᱠᱚ ᱡᱚᱢ ᱦᱩᱭᱩᱜᱼᱟ᱾ ᱟᱫᱚ ᱡᱤᱞ ᱜᱮ ᱱᱟᱦᱟᱜ ᱵᱟᱞᱮ ᱟᱹᱜᱩ ᱟᱠᱟᱫᱼᱟ, ᱟᱫᱚ ᱱᱤᱛᱚᱜ ᱡᱤᱞ ᱟᱹᱜᱩ ᱱᱟᱦᱟᱜ ᱥᱮᱱ ᱦᱩᱭᱩᱜᱼᱟ᱾ ᱟᱨ ᱤᱧ ᱵᱟᱵᱟ ᱫᱚ ᱱᱟᱦᱟᱜ ᱮᱱᱟᱱ ᱨᱮ ᱥᱩᱠᱨᱤ ᱡᱤᱞ ᱟᱹᱜᱩᱭ ᱥᱮᱱ ᱮᱱᱟ, ᱟᱨ ᱤᱧ ᱢᱟ ᱱᱟᱦᱟᱜ ᱥᱩᱠᱨᱤ ᱡᱤᱞ ᱢᱟ ᱵᱟᱹᱧ ᱡᱚᱢᱟ᱾ ᱮᱱᱠᱷᱟᱱ ᱫᱮᱥᱤ ᱥᱤᱢ ᱡᱤᱞ ᱜᱮ ᱱᱟᱦᱟᱜ ᱠᱤᱨᱤᱧ ᱵᱟᱲᱟ ᱟᱹᱜᱩ ᱦᱩᱭᱩᱜᱼᱟ᱾ ᱟᱨ ᱚᱲᱟᱜ ᱠᱚᱨᱮ ᱥᱤᱢ ᱠᱚᱢᱟ ᱵᱟᱹᱪᱩᱜ ᱠᱚᱣᱟ, ᱡᱚᱛᱚ ᱨᱳᱜᱟ ᱛᱮᱠᱚ ᱜᱚᱡ ᱪᱟᱵᱟ ᱟᱠᱟᱱᱟ᱾ ᱮᱱᱠᱷᱟᱱ ᱠᱤᱨᱤᱧ ᱦᱩᱭᱩᱜᱼᱟ ᱫᱮᱥᱤ ᱥᱤᱢ ᱡᱤᱞ ᱜᱮ, ᱟᱨ ᱩᱯᱟᱹᱭ ᱢᱟ ᱵᱟᱹᱪᱩᱜᱼᱟ᱾ ᱟᱫᱚ ᱱᱟᱦᱟᱜ ᱱᱤᱛᱚᱜ ᱥᱤᱢ ᱡᱤᱞ ᱠᱤᱨᱤᱧᱤᱧ ᱥᱮᱱᱚᱜᱼᱟ ᱟᱞᱮ ᱪᱷᱚᱠᱚ, ᱟᱨ ᱟᱹᱜᱩ ᱠᱟᱛᱮᱫ ᱱᱟᱦᱟᱜ ᱪᱮᱫ ᱞᱮᱠᱟ ᱞᱮ ᱯᱤᱴᱷᱟᱹᱭᱮᱫᱼᱟ ᱞᱮ, ᱞᱮᱴᱚᱭᱮᱫᱼᱟ ᱞᱮ, ᱟᱨ ᱫᱮᱠᱷᱟᱣ ᱧᱚᱜ ᱟᱯᱮᱭᱟ ᱱᱟᱦᱟᱜ ᱤᱧ ᱟᱯᱮ ᱠᱚ᱾ ᱟᱨ ᱵᱷᱤᱰᱤᱭᱳ ᱱᱟᱦᱟᱜ ᱠᱚᱱᱴᱤᱱᱤᱭᱩ ᱛᱟᱦᱮᱸ ᱠᱚᱜ ᱯᱮ᱾ ᱟᱨ ᱫᱮᱞᱟ ᱵᱚᱱ ᱛᱚᱵᱮ ᱱᱤᱛᱚᱜ ᱫᱚ ᱱᱟᱦᱟᱜ ᱡᱤᱞ ᱠᱤᱨᱤᱧ ᱜᱮᱵᱚ ᱥᱮᱱ ᱞᱮᱱ ᱜᱮ᱾ ᱱᱤᱛᱚᱜ ᱫᱚ ᱱᱟᱦᱟᱜ ᱟᱞᱮ ᱪᱷᱚᱠᱚ ᱥᱮᱴᱮᱨ ᱦᱩᱭᱱᱟ᱾ ᱟᱨ ᱱᱚᱜᱼᱚ ᱱᱚᱝᱠᱟ ᱱᱟᱦᱟᱜ ᱨᱚᱡᱚ ᱯᱚᱨᱚᱵᱽ ᱨᱮ ᱟᱞᱮ ᱪᱷᱚᱠᱚ ᱪᱮᱫ ᱟᱹᱰᱤ ᱥᱚᱠᱛᱚ ᱵᱷᱤᱲ ᱜᱮ ᱵᱩᱡᱷᱟᱹᱜ ᱠᱟᱱᱟ ᱛᱮᱦᱮᱧ ᱫᱚ᱾ ᱨᱚᱡᱚ ᱯᱚᱨᱚᱵᱽ ᱦᱤᱥᱟᱹᱵ ᱛᱮ ᱟᱞᱮ ᱪᱷᱚᱠᱚ ᱟᱹᱰᱤ ᱥᱚᱠᱛᱚ ᱛᱮᱦᱮᱧ ᱫᱚ ᱵᱷᱤᱲ ᱜᱮᱭᱟ, ᱯᱩᱨᱟᱹ ᱦᱟᱴ ᱞᱮᱠᱟ ᱜᱮ ᱵᱩᱡᱷᱟᱹᱜ ᱠᱟᱱᱟ᱾ ᱟᱨ ᱱᱤᱛᱚᱜ ᱫᱚ ᱥᱤᱢ ᱫᱚᱠᱟᱱ ᱦᱟᱸᱜ ᱥᱮᱴᱮᱨ ᱦᱩᱭᱱᱟ᱾ ᱠᱤᱨᱤᱧ ᱵᱟᱲᱟ ᱠᱟᱛᱮᱫ ᱱᱟᱦᱟᱜ ᱚᱲᱟᱜ ᱥᱮᱫ ᱥᱮᱱ ᱦᱩᱭᱩᱜ ᱠᱟᱱᱟ ᱱᱤᱛᱚᱜ ᱫᱚ᱾ ᱟᱫᱚ ᱮᱱᱛᱮ ᱨᱮ ᱢᱤᱫᱴᱟᱜ ᱡᱚᱴᱟᱣ ᱠᱚᱲᱟᱭ ᱛᱤᱸᱜᱩ ᱟᱠᱟᱱᱟ, ᱟᱫᱚ ᱠᱩᱞᱤ ᱧᱚᱜᱮᱭᱟ ᱱᱟᱦᱟᱜ ᱵᱚ ᱪᱮᱫ ᱞᱮᱠᱟ ᱛᱤᱱᱟᱹᱜ ᱠᱤᱞᱳ ᱡᱤᱞ ᱠᱚ ᱟᱹᱜᱩ ᱟᱠᱟᱫᱼᱟ᱾ ᱪᱮᱫ ᱵᱚ ᱯᱟᱴᱤ? ᱟᱨ ᱪᱮᱫ ᱞᱮᱠᱟ ᱠᱷᱚᱵᱚᱨ? ᱠᱷᱚᱵᱚᱨ ᱠᱚ ᱵᱮᱥ ᱵᱟᱲᱟ ᱜᱮᱭᱟᱞᱤᱧ ᱢᱮᱱᱮᱫᱼᱟ, ᱱᱚᱜᱼᱚ ᱱᱚᱝᱠᱟ ᱱᱟᱦᱟᱜ ᱮᱱᱛᱮ ᱱᱚᱜ᱾ ᱟᱨ ᱛᱤᱱᱟᱹᱜ ᱠᱤᱞᱳ ᱡᱤᱞ ᱯᱮ ᱟᱹᱜᱩ ᱟᱠᱟᱫ ᱛᱮᱦᱮᱧ ᱨᱚᱡᱚ ᱞᱮᱠᱟᱱ ᱫᱤᱱ ᱨᱮ? 5 ᱠᱤᱞᱳ ᱞᱮ ᱟᱹᱜᱩ ᱟᱠᱟᱫᱼᱟ, ᱥᱩᱠᱨᱤ ᱡᱤᱞ ᱜᱮ ᱟᱹᱜᱩ ᱟᱠᱟᱫ ᱮᱱᱛᱮ ᱱᱚᱜ᱾ ᱵᱟᱵᱟ, ᱟᱹᱰᱤ ᱰᱷᱮᱨ ᱫᱚ 5 ᱠᱤᱞᱳ ᱫᱚ᱾ 5 ᱠᱤᱞᱳ ᱜᱮ ᱡᱚᱢ ᱦᱩᱭᱩᱜᱼᱟ ᱥᱮ᱾ ᱱᱤᱭᱟᱹ ᱮᱱᱠᱷᱟᱱ ᱵᱚᱨᱥᱤᱧ ᱵᱟᱢ ᱡᱚᱢ ᱞᱮᱠᱷᱟᱱ ᱟᱫᱚ ᱛᱤᱥᱮᱢ ᱡᱚᱢᱟ, ᱢᱮᱱ ᱵᱤᱱ ᱥᱮ ᱟᱹᱵᱤᱱ? ᱦᱳᱭ ᱛᱚ᱾ ᱢᱮᱱᱟ ᱠᱚ ᱮᱱᱛᱮ ᱱᱚᱣᱟ ᱨᱚᱡᱚ ᱯᱚᱨᱵᱚ ᱨᱮᱜᱮ ᱵᱮᱥᱨᱟ ᱯᱚᱨᱚᱵᱽ ᱦᱩᱭᱩᱜᱼᱟ ᱥᱮ, ᱟᱨ ᱵᱟᱠᱷᱟᱱ ᱜᱚᱡ ᱠᱟᱛᱮ ᱫᱚ ᱚᱠᱟᱨᱮᱢ ᱯᱚᱨᱚᱵᱚᱜᱼᱟ? ᱦᱳᱭ, ᱚᱱᱟ ᱢᱟ ᱠᱟᱛᱷᱟ ᱠᱟᱱ ᱜᱮᱭᱟ᱾ ᱮᱱᱠᱷᱟᱱ 5 ᱠᱤᱞᱳ ᱡᱤᱞ ᱦᱚᱸ ᱟᱹᱰᱤ ᱠᱮᱴᱮᱡ ᱯᱤᱴᱷᱟᱹ ᱦᱩᱭᱩᱜᱼᱟ᱾ ᱟᱹᱰᱤ ᱠᱮᱴᱮᱡ ᱯᱤᱴᱷᱟᱹ ᱦᱩᱭᱩᱜᱼᱟ ᱫᱟᱫᱟ, ᱟᱞᱚᱵᱤᱱ ᱢᱮᱱᱟ᱾ ᱛᱚᱵᱮ ᱛᱮᱦᱮᱧ ᱫᱚ ᱨᱚᱡᱚ ᱢᱟᱱᱮ ᱨᱚᱡᱚ ᱞᱮᱠᱟ ᱜᱮ ᱢᱟᱱᱟᱣ ᱦᱩᱭᱩᱜᱼᱟ᱾ ᱯᱩᱨᱟᱹ ᱨᱚᱡᱚ ᱞᱮᱠᱟ ᱜᱮ ᱵᱩᱡᱷᱟᱹᱜ ᱦᱩᱭᱩᱜᱼᱟ ᱪᱮ ᱵᱟᱝ? ᱟᱨ ᱱᱩᱠᱩ ᱡᱚᱴᱟᱣ ᱠᱚᱲᱟ ᱟᱨᱦᱚᱸ ᱧᱟᱯᱟᱢ ᱦᱩᱭᱱᱟ᱾ ᱪᱮᱫ ᱞᱮᱠᱟ, ᱟᱯᱮ ᱛᱤᱱᱟᱹᱜ ᱠᱤᱞᱳ ᱡᱤᱞ ᱯᱮ ᱤᱫᱤᱭᱮᱫᱼᱟ? ᱞᱟᱹᱭ ᱧᱚᱜ ᱯᱮ ᱠᱟᱹᱴᱤᱡ᱾ ᱦᱮᱸ? ᱟᱞᱮ 1 ᱠᱤᱞᱳ ᱜᱟᱱ ᱜᱮᱞᱮ ᱤᱫᱤᱭᱮᱫᱼᱟ ᱞᱮ᱾ ᱢᱟᱛᱨᱚ ᱱᱚᱣᱟ 1 ᱠᱤᱞᱳ ᱛᱮᱯᱮ ᱦᱩᱭᱩᱜᱼᱟ? ᱚ, ᱯᱮ ᱦᱚᱲ ᱜᱮᱭᱟ ᱯᱮ? ᱟᱨ ᱪᱮᱫ ᱞᱮᱠᱟ ᱚᱲᱟᱜ ᱠᱚᱨᱮ ᱫᱚ ᱮᱱᱠᱷᱟᱱ? ᱟᱪᱪᱷᱟ, ᱚ, ᱫᱮᱞᱟ ᱵᱚᱱ ᱛᱚᱵᱮ ᱡᱚᱢ ᱵᱟᱲᱟ ᱠᱟᱛᱮ ᱜᱮ ᱱᱟᱦᱟᱜ ᱵᱚᱱ ᱧᱟᱯᱟᱢᱟ᱾ ᱡᱤᱞ ᱠᱚ ᱜᱮᱫ ᱵᱟᱲᱟ ᱦᱩᱭᱩᱜ ᱠᱟᱱᱟ ᱱᱤᱛᱚᱜ ᱫᱚ᱾ ᱟᱨ ᱟᱭᱳ ᱱᱤᱛᱚᱜ ᱫᱚ ᱯᱟᱛᱲᱟ ᱠᱚ ᱯᱟᱹᱴᱤᱭᱟ ᱯᱤᱴᱷᱟᱹ ᱵᱟᱠᱷᱨᱟ᱾ ᱦᱮᱸ? ᱱᱚᱣᱟ ᱫᱚ ᱱᱟᱦᱟᱜ ᱥᱤᱢ ᱡᱤᱞ ᱠᱟᱱᱟ᱾ ᱟᱨ ᱥᱩᱠᱨᱤ ᱡᱤᱞ ᱠᱚᱫᱚ ᱜᱮᱫ ᱵᱟᱲᱟ ᱦᱩᱭᱱᱟ ᱚᱱᱟᱨᱮ᱾ ᱟᱨ ᱪᱮᱫ ᱞᱮᱠᱟ ᱱᱟᱦᱟᱜ ᱯᱤᱴᱷᱟᱹ ᱦᱩᱭᱩᱜᱼᱟ ᱱᱤᱛᱚᱜ ᱦᱚᱸ ᱵᱚᱱ ᱧᱮᱞᱟ᱾ ᱠᱚᱥᱟ ᱦᱩᱭᱩᱜ ᱠᱟᱱᱟ ᱡᱤᱞ, ᱤᱱᱟᱹ ᱯᱚᱨᱮ ᱱᱟᱦᱟᱜ ᱯᱤᱴᱷᱟᱹ ᱦᱩᱭᱩᱜᱼᱟ᱾ ᱠᱚᱢ ᱫᱷᱟᱨᱟ ᱜᱮ ᱡᱤᱞ ᱦᱚᱸ, ᱦᱚᱲ ᱦᱚᱸᱞᱮ ᱠᱚᱢ ᱜᱚᱫᱚᱜᱼᱟ, ᱛᱤᱱᱟᱹᱜ ᱰᱷᱮᱨ ᱡᱤᱞᱮᱢ ᱟᱹᱜᱩᱭᱟ? ᱱᱚᱣᱟ ᱡᱤᱞ ᱫᱚ ᱱᱟᱦᱟᱜ ᱯᱤᱴᱷᱟᱹ ᱵᱟᱠᱷᱨᱟ, ᱞᱮᱴᱚ ᱵᱟᱠᱷᱨᱟ ᱫᱚ ᱱᱟᱦᱟᱜ ᱟᱨᱦᱚᱸ ᱵᱷᱮᱜᱟᱨ ᱜᱮ, ᱟᱨ ᱡᱚᱢ ᱵᱟᱠᱷᱨᱟ ᱱᱟᱦᱟᱜ ᱟᱨᱦᱚᱸ ᱵᱷᱮᱜᱟᱨ ᱜᱮ᱾ ᱚᱱᱟ ᱫᱚ ᱱᱟᱦᱟᱜ ᱯᱤᱴᱷᱟᱹ ᱵᱟᱠᱷᱨᱟ ᱜᱮ ᱥᱤᱨᱯ ᱠᱚᱥᱟᱣ ᱦᱩᱭ ᱠᱟᱱᱟ᱾ ᱱᱚᱜᱼᱚ ᱱᱚᱝᱠᱟ, ᱱᱚᱣᱟ ᱫᱚ ᱥᱤᱢ ᱡᱤᱞ ᱠᱟᱱᱟ, ᱫᱮᱥᱤ ᱥᱤᱢ ᱡᱤᱞ᱾ ᱯᱤᱴᱷᱟᱹ ᱠᱚ ᱱᱟᱦᱟᱜ ᱞᱮ ᱤᱥᱤᱱ ᱵᱟᱲᱟ ᱜᱚᱫ ᱠᱮᱜᱼᱟ ᱱᱤᱛᱚᱜ ᱫᱚ᱾ ᱱᱚᱜᱼᱚ ᱱᱚᱝᱠᱟ ᱯᱮ ᱧᱮᱞ ᱫᱟᱲᱮᱭᱟᱜ ᱠᱟᱱᱟ, ᱯᱟᱛᱲᱟ ᱯᱤᱴᱷᱟᱹ ᱠᱟᱱᱟ ᱱᱟᱦᱟᱜ, ᱥᱤᱢ ᱡᱤᱞ, ᱫᱮᱥᱤ ᱥᱤᱢ ᱡᱤᱞ ᱯᱤᱴᱷᱟᱹ ᱠᱟᱱᱟ ᱱᱚᱣᱟ ᱫᱚ᱾ ᱟᱨ ᱤᱧ ᱟᱭᱳ ᱜᱮ ᱱᱟᱦᱟᱜ ᱯᱤᱴᱷᱟᱹ ᱤᱥᱤᱱ ᱠᱮᱜᱼᱟ ᱱᱚᱣᱟ ᱫᱚ᱾ ᱟᱫᱚ ᱥᱩᱨ ᱟᱠᱟᱫᱤᱧᱟ ᱱᱟᱦᱟᱜ ᱠᱚ ᱵᱟᱨᱭᱟ ᱯᱟᱛᱲᱟ ᱯᱤᱴᱷᱟᱹ᱾ ᱱᱚᱣᱟ ᱫᱚ ᱱᱟᱦᱟᱜ ᱮᱦᱚᱵ ᱱᱟᱦᱟᱜ ᱤᱧ ᱡᱚᱢᱟ, ᱤᱱᱟᱹ ᱯᱚᱨᱮ ᱱᱟᱦᱟᱜ ᱱᱚᱣᱟ ᱦᱟᱴᱟᱜ ᱨᱮ ᱢᱮᱱᱟᱜᱼᱟ, ᱤᱱᱟᱹ ᱯᱚᱨᱮ ᱱᱟᱦᱟᱜ ᱱᱚᱣᱟ ᱦᱟᱴᱟᱜ ᱨᱮᱱᱟᱜ ᱤᱧ ᱡᱚᱢᱟ᱾ ᱟᱨ ᱱᱚᱜᱼᱚ ᱱᱚᱝᱠᱟ ᱟᱹᱰᱤ ᱥᱤᱵᱤᱞ ᱜᱮ ᱧᱮᱞᱚᱜ ᱠᱟᱱᱟ᱾ ᱟᱫᱚ ᱞᱚᱜᱚᱱ ᱫᱷᱟᱨᱟ ᱡᱚᱢ ᱩᱛᱟᱹᱨ ᱦᱩᱭᱩᱜᱼᱟ᱾ ᱟᱨ ᱟᱞᱮ ᱢᱟ ᱱᱚᱜᱼᱚ ᱱᱚᱝᱠᱟ, ᱟᱨ ᱟᱹᱰᱤ ᱨᱟᱹᱥᱠᱟᱹ ᱛᱮᱜᱮ ᱱᱟᱦᱟᱜ ᱟᱞᱮ ᱢᱟ ᱨᱚᱡᱚ ᱯᱚᱨᱚᱵᱽ ᱠᱚᱞᱮ ᱢᱟᱱᱟᱣᱮᱫᱼᱟ ᱛᱟᱵᱚᱱ᱾ ᱟᱨ ᱟᱯᱮ ᱜᱮ ᱱᱟᱦᱟᱜ ᱞᱟᱹᱭ ᱯᱮ ᱱᱟᱦᱟᱜ ᱠᱚᱢᱮᱱᱴ ᱨᱮ ᱪᱮᱫ ᱞᱮᱠᱟ ᱟᱯᱮ ᱯᱮ ᱢᱟᱱᱟᱣᱮᱫᱼᱟ ᱨᱚᱡᱚ ᱯᱚᱨᱚᱵᱽ, ᱪᱮᱫ ᱞᱮᱠᱟ, ᱛᱤᱱᱟᱹᱜ ᱨᱟᱹᱥᱠᱟᱹ ᱛᱤᱱᱟᱹᱜ ᱵᱟᱝᱟ᱾ ᱟᱫᱚ ᱱᱤᱛᱚᱜ ᱫᱚ ᱡᱚᱢ ᱜᱮ ᱥᱴᱟᱨᱴ ᱦᱩᱭᱩᱜᱼᱟ᱾ ᱟᱞᱮ ᱢᱟ ᱱᱟᱦᱟᱜ ᱱᱚᱜᱼᱚ ᱱᱚᱝᱠᱟ ᱞᱮ ᱢᱟᱱᱟᱣ ᱠᱮᱜᱼᱟ ᱨᱚᱡᱚ ᱠᱚᱢᱟ ᱟᱹᱰᱤ ᱨᱟᱹᱥᱠᱟᱹ ᱜᱮ ᱱᱟᱦᱟᱜ᱾ ᱟᱨ ᱟᱯᱮ ᱱᱟᱦᱟᱜ ᱞᱟᱹᱭ ᱯᱮ ᱱᱟᱦᱟᱜ ᱠᱚᱢᱮᱱᱴ ᱨᱮ ᱪᱮᱫ ᱞᱮᱠᱟ ᱯᱮ ᱢᱟᱱᱟᱣ ᱠᱮᱜᱼᱟ᱾ ᱟᱨ ᱢᱟ ᱛᱚᱵᱮ ᱱᱚᱜᱼᱚ ᱱᱚᱝᱠᱟ ᱟᱞᱮ ᱢᱟ ᱫᱮᱠᱷᱟᱣᱮᱫ ᱯᱮᱭᱟᱹᱧ ᱠᱤᱪᱷᱩ ᱠᱚᱢ ᱥᱚᱢ᱾ ᱯᱤᱴᱷᱟᱹ ᱠᱚ ᱱᱟᱦᱟᱜ ᱡᱚᱢ ᱵᱟᱲᱟ ᱦᱩᱭ ᱠᱟᱛᱮᱫ ᱱᱟᱦᱟᱜ ᱱᱤᱛᱚᱜ ᱫᱚ ᱟᱞᱮ ᱜᱚᱰᱟ ᱥᱮᱫ ᱥᱮᱱ ᱦᱩᱭᱩᱜ ᱠᱟᱱᱟ᱾ ᱟᱨ ᱟᱨ ᱯᱤᱴᱷᱟᱹ ᱠᱚ ᱡᱚᱢ ᱵᱟᱲᱟ ᱠᱟᱛᱮᱫ ᱦᱚᱸ ᱚᱲᱟᱜ ᱠᱚᱨᱮ ᱛᱟᱦᱮᱸ ᱵᱟᱭ ᱥᱟᱱᱟ ᱠᱟᱱᱟ᱾ ᱟᱫᱚ ᱜᱚᱰᱟ ᱥᱮᱫ ᱨᱮ ᱠᱟᱹᱴᱤᱡ ᱫᱟᱹᱲ ᱵᱟᱲᱟ ᱯᱷᱟᱰᱜᱟᱨ ᱵᱟᱲᱟ ᱧᱚᱜ ᱦᱩᱭᱩᱜᱼᱟ᱾ ᱟᱫᱚ ᱫᱮᱞᱟ ᱜᱚᱰᱟ ᱥᱮᱫ ᱜᱮ ᱠᱟᱹᱴᱤᱡ ᱟᱞᱮ ᱜᱚᱰᱟ ᱠᱚ ᱠᱟᱹᱴᱤᱡ ᱤᱧ ᱫᱮᱠᱷᱟᱣ ᱵᱟᱲᱟ ᱧᱚᱜ ᱟᱯᱮᱭᱟ, ᱟᱹᱛᱩ ᱜᱚᱰᱟ ᱠᱚ ᱛᱟᱞᱮ᱾ ᱟᱨ ᱫᱮᱞᱟ ᱵᱚᱱ ᱛᱚᱵᱮ᱾ ᱟᱨ ᱱᱤᱛᱚᱜ ᱫᱚ ᱱᱟᱦᱟᱜ ᱯᱷᱤᱞᱦᱟᱞ ᱟᱞᱮ ᱜᱚᱰᱟᱧ ᱥᱮᱴᱮᱨ ᱮᱱᱟ᱾ ᱟᱨ ᱱᱚᱜᱼᱚ ᱱᱚᱝᱠᱟ ᱱᱟᱦᱟᱜ ᱟᱞᱮ ᱜᱚᱰᱟ ᱱᱟᱡᱟᱨᱟ ᱠᱟᱹᱴᱤᱡ᱾ ᱟᱨ ᱛᱮᱦᱮᱧ ᱫᱚ ᱱᱟᱦᱟᱜ ᱢᱮᱪ ᱠᱚ ᱫᱚᱦᱚ ᱟᱠᱟᱫᱼᱟ ᱟᱞᱮ ᱟᱹᱛᱩ ᱨᱮᱱ ᱵᱟᱪᱪᱩ ᱯᱟᱨᱴᱤ, ᱟᱞᱮ ᱟᱹᱛᱩ ᱠᱟᱫᱚᱬᱮ ᱵᱷᱟᱨᱥᱮᱥ ᱟᱨ ᱨᱟᱸᱜᱟᱵᱟᱹᱴᱤ ᱱᱟᱦᱟᱜ ᱠᱚ ᱢᱮᱪ ᱟᱠᱟᱫᱼᱟ᱾ ᱟᱞᱮ ᱟᱹᱛᱩ ᱥᱩᱨ ᱨᱮᱜᱮ ᱢᱮᱱᱟᱜᱼᱟ᱾ ᱱᱟᱦᱟᱜ ᱫᱚᱨᱥᱚᱠ ᱠᱚ ᱱᱚᱝᱠᱟ ᱠᱚ ᱧᱮᱞᱮᱫᱼᱟ ᱛᱮᱦᱮᱧ᱾ ᱱᱩᱠᱩ ᱠᱚ ᱫᱩᱲᱩᱵ ᱟᱠᱟᱱᱟ᱾ ᱟᱨ ᱱᱚᱣᱟ ᱡᱟᱦᱟᱸ ᱜᱚᱰᱟ ᱠᱟᱱᱟ ᱱᱟᱦᱟᱜ, ᱱᱚᱣᱟ ᱫᱚ ᱡᱟᱱᱩᱣᱟᱨᱤ ᱢᱟᱥ, ᱱᱚᱣᱟ ᱥᱟᱠᱨᱟᱛ ᱵᱟᱥᱠᱮ ᱱᱟᱦᱟᱜ ᱱᱚᱰᱮ ᱟᱹᱰᱤ ᱞᱟᱹᱴᱩ ᱴᱩᱨᱱᱟᱢᱮᱱᱴ ᱦᱩᱭᱩᱜᱼᱟ᱾ ᱟᱨ ᱱᱚᱣᱟ ᱫᱷᱟᱣ ᱢᱟ ᱱᱟᱦᱟᱜ ᱯᱷᱟᱥᱴ ᱯᱨᱟᱭᱤᱡᱽ 1,20,000 ᱞᱮ ᱫᱚᱦᱚ ᱞᱮᱫ ᱛᱟᱦᱮᱸᱫ᱾ ᱟᱫᱚ ᱱᱚᱣᱟ ᱫᱷᱟᱣ ᱱᱟᱦᱟᱜ ᱛᱤᱱᱟᱹᱜ ᱞᱮ ᱫᱚᱦᱚᱭᱮᱫᱼᱟ, ᱱᱚᱣᱟ ᱫᱷᱟᱣ ᱱᱟᱦᱟᱜ ᱟᱹᱣᱨᱤ ᱢᱤᱴᱤᱱᱚᱜᱼᱟ᱾ ᱟᱨ ᱱᱚᱜᱼᱚᱭ ᱱᱚᱝᱠᱟ ᱱᱟᱦᱟᱜ ᱟᱞᱮ ᱜᱚᱰᱟ᱾ ᱟᱨ ᱱᱤᱛᱚᱜ ᱫᱚ ᱱᱟᱦᱟᱜ ᱵᱟᱹᱪᱩ ᱜᱤᱫᱽᱨᱟᱹᱣᱟᱜ ᱵᱚᱞ ᱮᱱᱮᱡ ᱫᱚ ᱱᱟᱦᱟᱜ ᱪᱟᱵᱟᱭᱮᱱᱟ᱾ ᱟᱞᱮ ᱟᱹᱛᱩ ᱨᱮᱱ ᱜᱤᱫᱽᱨᱟᱹ ᱱᱟᱦᱟᱜ ᱠᱚ ᱫᱟᱲᱮᱭᱮᱱᱟ᱾ ᱟᱨ ᱱᱤᱛᱚᱜ ᱫᱚ ᱱᱟᱦᱟᱜ ᱫᱟᱹᱲ ᱵᱟᱲᱟ ᱧᱚᱜ ᱦᱩᱭᱩᱜᱼᱟ ᱠᱟᱹᱴᱤᱡ ᱜᱚᱰᱟ ᱨᱮ᱾ ᱱᱚᱜᱼᱚ ᱱᱚᱝᱠᱟ ᱱᱟᱦᱟᱜ ᱟᱞᱮ ᱨᱮᱱ ᱠᱚᱲᱟ ᱠᱚ ᱯᱨᱮᱠᱴᱤᱥ ᱵᱟᱲᱟᱭᱮᱫ ᱠᱚ᱾ ᱟᱨ ᱵᱚᱠᱚᱧ, ᱪᱮᱫ ᱞᱮᱠᱟ ᱛᱮᱦᱮᱧ ᱯᱤᱴᱷᱟᱹ ᱠᱚ ᱪᱮᱫ ᱞᱮᱠᱟ ᱡᱚᱢ ᱦᱩᱭᱱᱟ? ᱫᱟᱫᱟ, ᱡᱚᱢ ᱠᱚᱫᱚ ᱟᱹᱰᱤ ᱠᱮᱴᱮᱡ ᱜᱮ ᱡᱚᱢ ᱦᱩᱭᱱᱟ᱾ ᱠᱮᱴᱮᱡ ᱮᱢ ᱡᱚᱢ ᱠᱮᱜᱼᱟ ᱪᱮ ᱞᱟᱹᱵᱤᱫ ᱮᱢ ᱡᱚᱢ ᱠᱮᱜᱼᱟ? ᱠᱮᱴᱮᱡ ᱫᱚ ᱚᱱᱠᱟ ᱫᱚ ᱡᱤᱞ ᱠᱟᱛᱷᱟ ᱠᱟᱱᱟ, ᱟᱨ ᱞᱟᱹᱵᱤᱫ ᱫᱚ ᱞᱟᱹᱵᱤᱫ ᱫᱷᱟᱨᱟ ᱜᱮᱭᱟ᱾ ᱟᱨ ᱡᱚᱢ ᱫᱚ ᱰᱷᱮᱨ ᱜᱤᱧ ᱡᱚᱢ ᱠᱮᱜᱼᱟ᱾ ᱟᱫᱚᱢ ᱢᱮᱱᱮᱫ ᱫᱚ ᱠᱮᱴᱮᱡ ᱤᱧ ᱡᱚᱢ ᱠᱮᱜᱼᱟ᱾ ᱵᱟᱝ, ᱠᱮᱴᱮᱡ ᱠᱟᱛᱷᱟ ᱫᱚ ᱱᱚᱣᱟ ᱠᱟᱱᱟ ᱡᱮ ᱢᱟᱱᱮ ᱥᱚᱠᱛᱚ ᱰᱷᱮᱨᱤᱧ ᱡᱚᱢ ᱠᱮᱜᱼᱟ᱾ ᱟᱪᱪᱷᱟ᱾ ᱦᱳᱭ, ᱟᱨ ᱡᱤᱞ ᱟᱨ ᱪᱮᱫ ᱞᱮᱠᱟ ᱫᱟᱲᱮ ᱜᱮᱢ ᱵᱩᱡᱷᱟᱹᱣᱮᱫ ᱪᱮ ᱵᱟᱝ ᱱᱤᱛᱚᱜ ᱡᱚᱢ ᱛᱮ? ᱫᱟᱲᱮ ᱜᱮᱢ ᱵᱩᱡᱷᱟᱹᱣᱮᱫ ᱪᱮ ᱵᱟᱝ? ᱫᱟᱲᱮ ᱵᱩᱡᱷᱟᱹᱜ ᱠᱟᱱᱟ, ᱟᱨ ᱚᱱᱟ ᱠᱷᱟᱹᱛᱤᱨ ᱛᱮ ᱱᱚᱰᱮ ᱮᱱᱮᱡ ᱤᱧ ᱢᱮᱱᱮᱫᱼᱟ᱾ ᱫᱟᱲᱮ ᱵᱩᱡᱷᱟᱹᱣ ᱠᱷᱟᱹᱛᱤᱨ ᱛᱮ ᱦᱟᱯᱮ ᱮᱱᱮᱡ ᱧᱚᱜᱟᱹᱧ ᱠᱟᱹᱴᱤᱡ᱾ ᱟᱪᱪᱷᱟ᱾ ᱦᱳᱭ᱾ ᱟᱪᱪᱷᱟ᱾ ᱛᱚᱵᱮ ᱠᱷᱟᱱ ᱵᱚᱭᱦᱟ ᱠᱚ, ᱟᱨ ᱱᱚᱣᱟ ᱪᱮᱱᱮᱞ ᱨᱮ ᱡᱟᱦᱟᱸ ᱛᱤᱱᱟᱹᱜ ᱜᱮ ᱢᱮᱱᱟᱜ ᱟᱠᱟᱫ ᱵᱚᱱᱟ, ᱥᱟᱵᱥᱠᱨᱟᱭᱤᱵ ᱢᱟ ᱟᱨ ᱞᱟᱭᱤᱠ ᱢᱟ᱾ ᱡᱟᱦᱟᱸ ᱛᱤᱱᱟᱹᱜ ᱜᱮ ᱡᱟᱦᱟᱸ ᱞᱮᱠᱟ ᱢᱮᱱᱟᱜ ᱟᱠᱟᱫ ᱵᱚᱱᱟ, ᱟᱹᱰᱤ ᱢᱟ ᱛᱚᱵᱮ ᱥᱟᱱᱟᱢ ᱜᱟᱛᱮ ᱠᱚ, ᱛᱮᱦᱮᱧᱟᱜ ᱵᱷᱤᱰᱤᱭᱳ ᱨᱮᱫᱚ ᱱᱤᱱᱟᱹᱜ ᱜᱮ᱾ ᱟᱨ ᱠᱩᱥᱤᱭᱟᱜ ᱠᱷᱟᱱ ᱱᱟᱜ ᱯᱮ ᱥᱟᱵᱥᱠᱨᱟᱭᱤᱵ ᱟᱨ ᱥᱮᱭᱟᱨ ᱟᱞᱚ ᱯᱮ ᱦᱤᱲᱤᱧᱟ, ᱟᱨ ᱞᱟᱭᱤᱠ ᱠᱚ᱾ ᱢᱟ ᱛᱚᱵᱮ ᱥᱟᱱᱟᱢ ᱜᱟᱛᱮ ᱠᱚ ᱡᱚᱛᱚ ᱠᱚᱜᱮ ᱡᱚᱦᱟᱨ᱾ ᱡᱚᱦᱟᱨ᱾ ᱡᱚᱦᱟᱨ ᱧᱚᱜ ᱠᱚᱯᱮ᱾ ᱜᱩᱰ ᱵᱟᱭ᱾